ᱢᱤᱫᱴᱮᱡ ᱥᱮᱨᱮᱧ ᱨᱮᱱᱟᱜ ᱨᱤᱠᱩᱭᱮᱥᱴ ᱦᱮᱡ ᱵᱟᱲᱟᱜ ᱠᱟᱱ ᱛᱟᱦᱮᱱᱚᱜᱼᱟ ᱟᱭᱢᱟ ᱫᱤᱱ ᱠᱷᱚᱡ ᱜᱮ, ᱦᱮᱡ ᱦᱮᱡ ᱛᱮ ᱡᱟᱹᱱᱤᱡ 10ᱴᱤ ᱜᱟᱱ ᱨᱤᱠᱩᱭᱮᱥᱴ ᱦᱮᱡ ᱡᱟᱣᱨᱟ ᱟᱠᱟᱱᱟ, ᱴᱷᱤᱠ ᱜᱮᱭᱟ᱾ ᱟᱫᱚ ᱚᱱᱟ ᱥᱮᱨᱮᱧ ᱜᱮ ᱛᱮᱦᱮᱧᱟᱜ ᱵᱷᱤᱰᱤᱭᱳ ᱨᱮᱫᱚᱧ ᱵᱟᱱᱟᱢ ᱪᱮᱫ ᱛᱟᱵᱚᱱ ᱞᱟᱹᱜᱤᱫ᱾ ᱟᱨ ᱥᱮᱨᱮᱧ ᱫᱚ ᱠᱟᱱᱟ ᱦᱟᱸᱜ ᱟᱥᱟ ᱢᱚᱱᱮ ᱵᱟᱥᱟᱭᱮᱱ, ᱵᱟᱥᱟ ᱨᱮᱜᱮ ᱛᱟᱦᱮᱸᱭᱮᱱ, ᱱᱤᱝᱠᱟ ᱥᱮᱨᱮᱧ ᱢᱮᱱᱟᱜᱼᱟ᱾ ᱞᱟᱦᱟ ᱫᱚ ᱵᱟᱨ ᱞᱟᱭᱤᱱ ᱜᱟᱱ ᱵᱟᱱᱟᱢ ᱠᱟᱛᱮ ᱧᱮᱞ ᱦᱚᱪᱚ ᱵᱚᱱᱟ, ᱟᱫᱚ ᱤᱱᱟᱹ ᱠᱟᱛᱮ ᱦᱟᱸᱜ ᱵᱟᱹᱭ ᱵᱟᱹᱭ ᱛᱮ ᱥᱴᱮᱯ ᱵᱟᱭ ᱥᱴᱮᱯ ᱤᱧ ᱪᱮᱫ ᱟᱵᱚᱱ ᱜᱮ, ᱴᱷᱤᱠ ᱜᱮᱭᱟ᱾ ᱦᱮᱸ, ᱱᱤᱝᱠᱟ ᱜᱟᱛᱮ ᱠᱚ, ᱟᱨ ᱛᱷᱚᱲᱟ ᱜᱟᱱ ᱡᱩᱫᱤ ᱵᱷᱩᱞ ᱠᱚ ᱦᱩᱭ ᱮᱢᱟᱱ ᱠᱚᱜ ᱠᱷᱟᱡ ᱫᱚ ᱤᱠᱟᱹ ᱠᱟᱹᱧ ᱯᱮ, ᱡᱩᱫᱤ ᱯᱮ ᱡᱟᱦᱟᱸ ᱠᱚᱨᱮ ᱵᱷᱩᱞ ᱠᱚᱯᱮ ᱧᱮᱞ ᱧᱟᱢ ᱛᱤᱧ ᱠᱷᱟᱡ ᱫᱚ ᱤᱠᱟᱹᱧ ᱠᱷᱚᱡᱚᱜ ᱠᱟᱱᱟ᱾ ᱟᱨ ᱫᱮᱞᱟ ᱱᱤᱭᱟᱹ ᱥᱮᱨᱮᱧ ᱜᱮ ᱵᱟᱱᱟᱢ ᱪᱮᱫ ᱦᱚᱪᱚ ᱵᱚᱱᱟᱹᱧ, ᱢᱤᱭᱩᱡᱤᱠ ᱯᱟᱨᱴ ᱫᱚ ᱱᱟᱦᱟᱜ ᱵᱟᱹᱧ ᱪᱮᱫ ᱟᱵᱚᱱᱟ ᱱᱤᱭᱟᱹ ᱵᱷᱤᱰᱤᱭᱳ ᱨᱮᱫᱚ᱾ ᱫᱚᱨᱠᱟᱨ ᱯᱟᱲᱟᱜ ᱠᱷᱟᱱ ᱱᱟᱦᱟᱜ ᱢᱤᱭᱩᱡᱤᱠ ᱯᱟᱨᱴ ᱫᱚ ᱮᱴᱟᱜ ᱵᱷᱤᱰᱤᱭᱳ ᱨᱮᱧ ᱞᱟᱹᱭ ᱪᱮᱫ ᱟᱵᱚᱱᱟ᱾ ᱟᱨ ᱥᱮᱨᱮᱧ ᱢᱤᱭᱩᱡᱤᱠ ᱜᱮ ᱵᱟᱱᱟᱢ ᱪᱮᱫ ᱦᱚᱪᱚ ᱵᱚᱱᱟᱹᱧ, ᱟᱹᱰᱤ ᱟᱞᱜᱟ ᱜᱮᱭᱟ, ᱢᱟᱛᱨᱚ ᱢᱚᱬᱮ ᱜᱚᱴᱮᱡ ᱠᱤ ᱨᱮ ᱵᱟᱱᱟᱢᱚᱜ ᱛᱟᱵᱚᱱᱟ᱾ ᱧᱮᱞ ᱛᱟᱵᱚᱱ ᱯᱮ, ᱱᱤᱭᱟᱹ ᱵᱟᱨᱭᱟ, ᱟᱨ ᱱᱤᱭᱟᱹ ᱵᱟᱨᱭᱟ, ᱟᱨ ᱱᱤᱭᱟᱹ ᱢᱤᱫᱴᱮᱡ, ᱴᱷᱤᱠ ᱜᱮᱭᱟ᱾ ᱱᱤᱭᱟᱹ ᱠᱚᱨᱮ ᱧᱩᱛᱩᱢ ᱟᱵᱚᱱ 1, 2, 3, 4, 5᱾ ᱴᱷᱤᱠ ᱜᱮᱭᱟ, ᱱᱤᱭᱟᱹᱴᱟᱜ 5 ᱫᱚ ᱱᱟᱦᱟᱜ ᱥᱮᱨᱮᱧ ᱨᱮᱫᱚ ᱵᱟᱭ ᱧᱟᱢ ᱛᱟᱵᱚᱱᱟ, ᱢᱤᱭᱩᱡᱤᱠ ᱨᱮ ᱧᱟᱢᱟ, ᱴᱷᱤᱠ ᱜᱮᱭᱟ᱾ ᱱᱤᱭᱟᱹᱴᱟᱜ ᱧᱟᱢ ᱛᱟᱵᱚᱱᱟ ᱥᱮᱨᱮᱧ ᱨᱮ, ᱴᱷᱤᱠ ᱜᱮᱭᱟ, ᱱᱤᱭᱟᱹ ᱦᱚᱸ 5 ᱜᱮ ᱛᱟᱦᱮᱱ ᱛᱟᱵᱚᱱᱟ᱾ ᱧᱮᱞ ᱯᱮ ᱪᱮᱫ ᱞᱮᱠᱟ ᱵᱟᱱᱟᱢᱚᱜ ᱠᱟᱱ ᱛᱟᱵᱚᱱᱟ, ᱱᱚᱣᱟ 1 ᱠᱷᱚᱡ 4, ᱦᱮᱸ ᱱᱤᱝᱠᱟ, ᱴᱷᱤᱠ ᱜᱮᱭᱟ᱾ ᱱᱤᱭᱟᱹ ᱫᱤᱥᱟᱹ ᱫᱚᱦᱚ ᱠᱟᱜ ᱯᱮ, ᱱᱤᱝᱠᱟ ᱚᱛᱟ ᱜᱮ ᱵᱟᱹᱲᱛᱤ ᱧᱟᱢᱟ, ᱴᱷᱤᱠ ᱜᱮᱭᱟ᱾ ᱱᱤᱭᱟᱹ ᱛᱩᱸᱜᱤ ᱛᱩᱸᱜᱤ ᱵᱟᱨ ᱫᱚᱢ ᱠᱟᱛᱮ ᱱᱤᱭᱟᱹ ᱨᱮ ᱚᱱᱠᱟ ᱟᱥᱟ, ᱴᱷᱤᱠ ᱜᱮᱭᱟ᱾ ᱟᱵᱟᱨ 4 ᱠᱷᱚᱡ 3 ᱨᱮ ᱚᱱᱠᱟ ᱜᱮ ᱢᱚᱱᱮ, ᱴᱷᱤᱠ ᱜᱮᱭᱟ᱾ ᱱᱤᱛ ᱵᱚᱱ ᱧᱮᱞᱟ ᱵᱟᱥᱟᱭᱮᱱ, ᱱᱮᱜᱼᱮ ᱱᱤᱝᱠᱟ, ᱴᱷᱤᱠ ᱜᱮᱭᱟ᱾ ᱥᱮ ᱱᱤᱝᱠᱟ ᱵᱚᱱ ᱫᱟᱲᱮᱭᱟᱜᱼᱟ, ᱱᱤᱝᱠᱟ᱾ ᱱᱚᱣᱟ ᱫᱚ ᱦᱩᱭᱩᱜ ᱛᱟᱵᱚᱱᱟ ᱵᱟᱥᱟᱭᱮᱱ᱾ ᱤᱱᱟᱹ ᱠᱟᱛᱮ ᱱᱚᱰᱮ ᱠᱷᱚᱡ ᱵᱟᱥᱟ, ᱟᱵᱟᱨ ᱱᱚᱰᱮ ᱠᱷᱚᱱᱟᱜ ᱨᱮᱜᱮ ᱛᱟᱦᱮᱸᱭᱮᱱ᱾ ᱧᱮᱞ ᱯᱮ ᱦᱟᱸᱜ, ᱵᱟᱹᱭ ᱛᱮᱜᱮ ᱵᱟᱡᱟᱣ ᱠᱟᱛᱮ ᱧᱮᱞ ᱦᱚᱪᱚᱭᱮᱫ ᱵᱚᱱᱟ᱾ ᱟᱥᱟ ᱢᱚᱱᱮ ᱵᱟᱥᱟᱭᱮᱱ, ᱵᱟᱥᱟ ᱨᱮᱜᱮ ᱛᱟᱦᱮᱸᱭᱮᱱ᱾ ᱱᱤᱛ ᱵᱚᱱ ᱧᱮᱞᱟ ᱡᱩᱣᱟᱹᱱ ᱢᱚᱱᱮ ᱨᱮ᱾ ᱧᱮᱞ ᱯᱮ, ᱯᱮ ᱫᱷᱚᱢ ᱠᱟᱛᱮ ᱪᱷᱚ ᱫᱷᱚᱢ ᱯᱟᱲᱟᱜ ᱠᱟᱱ ᱛᱟᱵᱚᱱᱟ ᱱᱚᱣᱟ 2, ᱴᱷᱤᱠ ᱜᱮᱭᱟ? ᱚᱱᱠᱟ ᱯᱮ ᱫᱷᱚᱢ, ᱟᱨ ᱫᱷᱚᱢ ᱱᱤᱭᱟᱹᱴᱟᱜ ᱨᱮ ᱦᱮᱡ ᱜᱚᱫᱚᱜ ᱠᱟᱱᱟ, ᱴᱷᱤᱠ ᱜᱮᱭᱟ? ᱧᱮᱞ ᱯᱮ ᱚᱱᱠᱟ, ᱦᱮᱸ, ᱱᱤᱝᱠᱟ, ᱴᱷᱤᱠ ᱜᱮᱭᱟ? ᱤᱱᱟᱹ ᱠᱟᱛᱮ ᱱᱚᱸᱰᱮ ᱠᱷᱚᱡ ᱜᱮ ᱟᱵᱟᱨ ᱱᱤᱭᱟᱹ ᱠᱚ ᱵᱚᱱ ᱦᱟᱛᱟᱣ ᱜᱮᱭᱟ᱾ ᱵᱩᱡᱷᱟᱹᱣ ᱠᱮᱫᱟ ᱵᱚᱱ? ᱟᱨ ᱫᱷᱚᱢ ᱧᱮᱞ ᱯᱮ, ᱞᱟᱹᱭ ᱟᱵᱚᱱ ᱠᱟᱹᱱᱟᱹᱧ᱾ ᱱᱤᱝᱠᱟ ᱚᱛᱟᱜ ᱛᱟᱵᱚᱱᱟ, ᱴᱷᱤᱠ ᱜᱮᱭᱟ? ᱱᱤᱭᱟᱹ ᱨᱮ ᱦᱤᱡᱩᱜᱼᱟ ᱥᱤᱵᱤᱞᱟᱭᱟ ᱨᱮ, ᱴᱷᱤᱠ ᱜᱮᱭᱟ? ᱟᱯᱮ ᱦᱚᱸ ᱦᱟᱸᱜ ᱥᱮᱨᱮᱧ ᱫᱤᱥᱟᱹ ᱤᱫᱤ ᱯᱮ ᱟᱨ ᱵᱟᱱᱟᱢ ᱤᱫᱤ ᱯᱮ, ᱟᱯᱮ ᱛᱮᱜᱮ ᱠᱟᱹᱴᱩᱵ ᱦᱚᱸ ᱢᱤᱫ ᱵᱟᱨ ᱴᱷᱮᱡ ᱫᱚ ᱟᱯᱮᱭᱟᱜ ᱥᱮᱨᱮᱧ ᱫᱤᱥᱟᱹ ᱛᱮᱜᱮ ᱯᱮ ᱠᱟᱹᱴᱩᱵ ᱪᱟᱞᱟᱜ ᱛᱟᱯᱮᱭᱟ, ᱴᱷᱤᱠ ᱜᱮᱭᱟ? ᱟᱨ ᱧᱮᱞ ᱯᱮ, ᱱᱤᱭᱟᱹᱴᱟᱜ ᱞᱟᱭᱤᱱ ᱦᱚᱸ ᱛᱷᱚᱲᱟ ᱵᱟᱡᱟᱣ ᱧᱚᱜ ᱠᱟᱛᱮ ᱧᱮᱞ ᱦᱚᱪᱚᱭᱮᱫ ᱵᱚᱱᱟ᱾ ᱟᱵᱟᱨ ᱥᱮᱢ ᱱᱤᱝᱠᱟ ᱜᱮ ᱥᱮᱨᱮᱧ ᱦᱤᱡᱩᱜᱼᱟ, ᱚᱞᱚᱜ ᱠᱩᱲᱤᱧ ᱢᱮᱛᱟᱭ ᱨᱮᱢᱟ ᱜᱚᱨᱚᱵᱽ ᱜᱮᱪᱚᱭ ᱫᱮᱠᱷᱟᱣᱟ, ᱥᱮ ᱪᱮᱫ ᱞᱮᱠᱟ ᱪᱚ ᱱᱟᱦᱟᱜ ᱥᱮᱨᱮᱧ ᱢᱮᱱᱟᱜᱼᱟ, ᱩᱱᱟᱹᱜ ᱟᱸᱴ ᱵᱟᱹᱧ ᱫᱤᱥᱟᱹᱭᱮᱫᱟ᱾ ᱧᱮᱞ ᱯᱮ ᱱᱟᱦᱟᱜ, ᱚᱱᱠᱟ ᱵᱟᱡᱟᱜ ᱛᱟᱵᱚᱱᱟ᱾